ᱮ, ᱪᱚᱞᱚ, ᱪᱚᱞᱚ, ᱪᱚᱞᱚ᱾ ᱞᱚᱜᱚᱱ, ᱞᱚᱜᱚᱱ᱾ ᱨᱮᱰᱤ᱾ ᱟᱨ ᱠᱟᱹᱴᱤᱡ ᱪᱩᱞᱩᱝ᱾ ᱳᱦᱳ, ᱪᱚᱞᱚ, ᱞᱮᱴᱚᱜ ᱠᱟᱱᱟ ᱞᱟᱝ᱾ ᱤᱱᱟᱹᱜ ᱜᱮ, ᱤᱱᱟᱹᱜ ᱜᱮ᱾ ᱵᱚᱠᱚᱧ ᱠᱩᱲᱤᱭᱟᱜ ᱵᱟᱯᱞᱟ ᱨᱮ ᱪᱟᱞᱟᱜ ᱠᱟᱱᱟ᱾ ᱟᱹᱰᱤ ᱜᱟᱱ ᱠᱟᱹᱢᱤ ᱨᱮᱱᱟᱜ ᱫᱟᱭᱤᱛᱛᱚ ᱠᱚ ᱢᱮᱱᱟᱜᱼᱟ᱾ ᱱᱚᱝᱠᱟ ᱥᱟᱡᱟ ᱠᱟᱛᱮ ᱪᱟᱞᱟᱣ ᱞᱮᱠᱷᱟᱱ ᱫᱚ ᱵᱟᱝ ᱜᱟᱱᱚᱜᱼᱟ᱾ ᱤᱧ ᱫᱚ ᱠᱟᱹᱴᱤᱡ ᱪᱩᱞᱩᱝ ᱵᱟᱝ ᱥᱟᱡᱟᱭ ᱪᱮ? ᱪᱮᱫ ᱠᱟᱹᱢᱤ ᱢᱮᱱᱟᱜᱼᱟ? ᱚᱸᱰᱮ ᱫᱚ ᱚᱠᱚᱭ ᱧᱮᱞ ᱢᱮᱭᱟ? ᱪᱟᱞᱟᱣ ᱠᱟᱛᱮ ᱥᱤᱫᱷᱟ ᱠᱟᱹᱢᱤᱭᱟᱢ᱾ ᱚᱸᱰᱮ ᱟᱹᱰᱤ ᱜᱟᱱ ᱯᱮᱲᱟ ᱠᱚ ᱦᱤᱡᱩᱜᱼᱟ᱾ ᱯᱮᱲᱟ ᱦᱚᱲᱟᱜ ᱡᱚᱢᱟᱜ ᱧᱩᱣᱟᱜ ᱫᱟᱭᱤᱛᱛᱚ ᱡᱚᱛᱚ ᱟᱢᱟᱜ᱾ ᱴᱷᱤᱠ ᱢᱚᱛᱚ ᱡᱷᱚᱛᱚ ᱦᱚᱲᱟᱜ ᱫᱟᱭᱤᱛᱛᱚ ᱵᱩᱡᱷᱟᱹᱣ᱾ ᱡᱚᱛᱚ ᱦᱚᱲᱟᱜ ᱫᱟᱭᱤᱛᱛᱚ ᱵᱩᱡᱷᱟᱹᱣ ᱛᱚ? ᱟᱪᱪᱷᱟ, ᱴᱷᱤᱠ ᱜᱮᱭᱟ, ᱤᱧ ᱵᱩᱡᱷᱟᱹᱣ ᱛᱚ᱾ ᱪᱚᱞᱚ, ᱪᱚᱞᱚ᱾ 1 hour later. 2 hours later. ᱦᱚᱸ, ᱱᱩᱭ ᱛᱚᱵᱮ ᱱᱚᱝᱠᱟ ᱠᱟᱹᱢᱤᱭᱮᱫᱟᱭ᱾ ᱠᱟᱹᱢᱤ ᱠᱚ ᱡᱷᱚᱛᱚ ᱵᱟᱹᱜᱤ ᱠᱟᱛᱮ ᱱᱚᱰᱮ ᱠᱷᱤᱞᱰᱩ ᱮᱱᱮᱡ ᱮ᱾ ᱦᱟᱯᱮ, ᱮᱢᱟᱭ ᱠᱟᱹᱱᱟᱹᱧ ᱦᱟᱸᱜ ᱞᱚᱞᱚ ᱞᱚᱞᱚ᱾ ᱳᱭ, ᱟᱹᱰᱤ ᱜᱟᱱ ᱠᱟᱹᱢᱤ ᱠᱟᱱ᱾ ᱪᱚᱞᱚ᱾